ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱦᱟᱸᱜ ᱥᱚᱱᱢᱟᱱ ᱵᱷᱟᱨᱥᱮᱥ ᱥᱟᱢᱟᱱ, ᱵᱟᱨᱭᱟ ᱟᱞᱟᱜᱽ ᱡᱤᱱᱤᱥ ᱠᱟᱱᱟ᱾ ᱢᱤᱫ ᱫᱷᱟᱨᱟ ᱜᱮ ᱟᱸᱡᱚᱢᱚᱜ ᱠᱟᱱᱟ, ᱢᱮᱱᱠᱷᱟᱱ ᱟᱹᱰᱤᱜᱟᱱ ᱛᱚᱯᱷᱟᱛ ᱢᱮᱱᱟᱜ ᱠᱟᱜᱼᱟ᱾ ᱟᱫᱚ ᱱᱤᱛ ᱡᱮᱱᱟᱨᱮᱥᱚᱱ ᱡᱟᱦᱟᱸ ᱞᱮᱠᱟ ᱦᱟᱸᱜ ᱡᱟᱦᱟᱸ ᱦᱚᱨ ᱛᱮᱠᱚ ᱛᱟᱲᱟᱢ ᱠᱟᱜᱼᱟ, ᱚᱱᱟ ᱦᱚᱨ ᱫᱚ ᱦᱟᱸᱜ ᱡᱷᱚᱛᱚ ᱦᱚᱲ ᱫᱚ ᱵᱟᱝᱵᱚᱱ ᱠᱩᱥᱤᱭᱟᱜ ᱠᱟᱱᱟ᱾ ᱢᱮᱱᱫᱚ ᱠᱟᱛᱷᱟ ᱦᱩᱭᱩᱜ ᱠᱟᱱᱟ, ᱱᱚᱜᱼᱚᱭ ᱡᱮ ᱪᱷᱟᱹᱯᱨᱤ ᱠᱚᱣᱟᱜ ᱠᱟᱛᱷᱟ ᱦᱟᱸᱜ ᱤᱧ ᱞᱟᱹᱭᱮᱜᱼᱟ᱾ ᱮᱱᱮᱡ ᱥᱮᱨᱮᱧ ᱢᱟ ᱦᱟᱸᱜ ᱚᱱᱠᱟ ᱢᱟ ᱨᱟᱹᱥᱠᱟᱹ ᱨᱚᱢᱚᱡᱽ ᱵᱟᱠᱷᱨᱟ ᱦᱩᱭᱩᱜ ᱠᱟᱱ ᱜᱮᱭᱟ, ᱢᱮᱱᱠᱷᱟᱱ ᱚᱸᱰᱮ ᱡᱮ ᱪᱷᱟᱹᱯᱨᱤ ᱠᱚᱠᱚ ᱮᱱᱮᱡᱮᱫ ᱫᱚ, ᱛᱚ ᱚᱱᱟ ᱠᱚ ᱦᱟᱸᱜ ᱡᱷᱚᱛᱚ ᱦᱚᱲ ᱵᱟᱝᱵᱚᱱ ᱠᱩᱥᱤᱭᱟᱜ ᱠᱟᱱᱟ᱾ ᱛᱚ ᱱᱩᱠᱩ ᱠᱚ ᱤᱫᱤ ᱠᱟᱛᱮᱫ ᱟᱨ ᱵᱟᱝ ᱡᱟᱦᱟᱸᱭ ᱠᱚ ᱥᱚᱨᱴ ᱰᱨᱮᱥ ᱠᱚᱠᱚ ᱦᱚᱨᱚᱜᱮᱜᱼᱟ, ᱠᱟᱹᱴᱤᱡ ᱠᱟᱹᱴᱤᱡ ᱰᱨᱮᱥ ᱠᱚ, ᱛᱚ ᱩᱱᱠᱩ ᱠᱚ ᱤᱫᱤ ᱠᱟᱛᱮᱫ ᱦᱟᱸᱜ ᱱᱚᱣᱟ ᱵᱷᱤᱰᱤᱭᱳ ᱫᱚ᱾ ᱚᱱᱟ ᱠᱷᱟᱹᱛᱤᱨ ᱵᱟᱹᱲᱤᱡ ᱫᱚ ᱦᱟᱸᱜ ᱟᱞᱚᱯᱮ ᱢᱚᱱᱮᱭᱟ, ᱱᱚᱣᱟ ᱫᱚ ᱥᱤᱠᱷᱱᱟᱹᱛ ᱞᱮᱠᱟ ᱛᱮᱯᱮ ᱤᱫᱤ ᱫᱟᱲᱮᱭᱟᱜᱼᱟ᱾ ᱚᱠᱟ ᱴᱷᱤᱠ ᱯᱮ ᱵᱩᱡᱷᱟᱹᱣ, ᱚᱱᱟ ᱜᱮ ᱦᱟᱸᱜ ᱠᱚᱨᱟᱣ ᱛᱟᱵᱚᱱ ᱯᱮ᱾ ᱤᱧ ᱫᱚ ᱦᱟᱸᱜ ᱠᱟᱹᱴᱤᱡ ᱴᱷᱤᱠ ᱵᱷᱩᱞ ᱦᱟᱸᱜ ᱤᱧ ᱞᱟᱹᱭᱮᱜᱼᱟ᱾ ᱚᱱᱟ ᱠᱷᱟᱹᱛᱤᱨ ᱵᱟᱨᱭᱟ ᱡᱤᱱᱤᱥᱤᱧ ᱠᱚᱢᱯᱮᱭᱟᱨ ᱠᱟᱜᱼᱟ᱾ ᱢᱤᱫᱴᱟᱝ ᱫᱚ ᱦᱩᱭᱩᱜ ᱠᱟᱱᱟ ᱥᱚᱱᱢᱟᱱ ᱟᱨ ᱢᱤᱫᱴᱟᱝ ᱫᱚ ᱦᱩᱭᱩᱜ ᱠᱟᱱᱟ ᱥᱟᱢᱟᱱ᱾ ᱢᱤᱫᱴᱟᱝ ᱠᱩᱲᱤ ᱜᱤᱫᱽᱨᱟᱹ ᱡᱚᱠᱷᱚᱱᱮ ᱦᱟᱨᱟ ᱵᱩᱨᱩᱜ ᱠᱟᱱᱟᱭ, ᱢᱟᱨᱟᱝᱮᱱ ᱛᱟᱭᱚᱢ ᱩᱱᱤ ᱡᱩᱫᱤ ᱯᱨᱚᱯᱚᱨ ᱰᱨᱮᱥ ᱮ ᱦᱚᱨᱚᱜᱮᱜᱼᱟᱭ ᱟᱨ ᱵᱟᱝ ᱥᱟᱹᱲᱤ ᱥᱟᱭᱟ ᱠᱚᱭ ᱢᱮᱱᱫᱚᱭ ᱵᱟᱸᱫᱮᱜ ᱠᱟᱱᱟᱭ, ᱛᱚᱵᱮ ᱫᱚ ᱦᱟᱸᱜ ᱩᱱᱤ ᱫᱚ ᱴᱷᱤᱠ ᱴᱷᱟᱠ ᱜᱮ ᱧᱮᱞᱚᱜ ᱠᱟᱱᱟᱭ᱾ ᱟᱨ ᱩᱱᱤ ᱫᱚ ᱦᱟᱸᱜ ᱡᱟᱦᱟᱸ ᱥᱮᱱᱛᱮ ᱪᱟᱞᱟᱜ ᱠᱟᱱᱟᱭ, ᱮᱴᱟᱜ ᱱᱚᱡᱚᱨ ᱛᱮᱫᱚ ᱠᱚᱲᱟ ᱠᱚᱫᱚ ᱦᱟᱸᱜ ᱵᱟᱝ ᱠᱚ ᱠᱚᱭᱚᱜ ᱮᱭᱟ᱾ ᱩᱱᱤ ᱫᱚ ᱦᱟᱸᱜ ᱱᱤᱦᱟᱹᱛᱤ ᱠᱚ ᱥᱚᱱᱢᱟᱱᱟᱭ ᱜᱮᱭᱟ᱾ ᱢᱟᱱᱮ ᱪᱟᱞᱟᱣ ᱠᱟᱛᱮᱫ ᱠᱚ ᱡᱚᱦᱟᱨᱟᱭᱟ ᱚᱱᱠᱟ ᱫᱚ ᱵᱟᱝᱟ, ᱩᱱᱤ ᱠᱩᱲᱤ ᱯᱨᱚᱛᱤ ᱟᱠᱚᱣᱟᱜ ᱢᱚᱱᱮ ᱨᱮ ᱚᱱᱠᱟ ᱠᱷᱟᱨᱟᱯ ᱡᱤᱱᱤᱥ ᱫᱚ ᱵᱟᱝ ᱦᱤᱡᱩᱜᱼᱟ᱾ ᱴᱷᱤᱠ ᱴᱷᱟᱠ ᱜᱮ ᱧᱮᱞᱮᱭᱟ ᱠᱚ, ᱦᱚᱸ ᱵᱮᱥ ᱫᱷᱟᱨᱟ ᱜᱮᱭᱟᱭ, ᱱᱤᱝᱠᱟᱹ ᱧᱚᱜ᱾ ᱢᱟᱱᱮ ᱩᱱᱤ ᱪᱮᱛᱟᱱ ᱛᱮ ᱠᱷᱟᱨᱟᱯ ᱠᱚᱢᱮᱱᱴ ᱦᱚᱸ ᱵᱟᱠᱚ ᱮᱢᱟ, ᱟᱨ ᱵᱟᱝ ᱠᱷᱟᱨᱟᱯ ᱡᱤᱱᱤᱥ ᱦᱚᱸ ᱟᱠᱚᱣᱟᱜ ᱢᱚᱱᱮ ᱨᱮ ᱵᱟᱝ ᱦᱤᱡᱩᱜᱼᱟ ᱩᱱᱤ ᱤᱫᱤ ᱠᱟᱛᱮᱫ, ᱩᱱᱤ ᱠᱩᱲᱤ ᱤᱫᱤ ᱠᱟᱛᱮᱫ᱾ ᱟᱨ ᱡᱩᱫᱤ ᱠᱚᱥᱴᱤᱭᱩᱢ ᱵᱚᱱ ᱵᱚᱫᱚᱞᱮᱜᱼᱟ, ᱠᱟᱛᱷᱟ ᱫᱚ ᱦᱩᱭᱩᱜ ᱠᱟᱱᱟ, ᱥᱟᱯᱳᱡᱽ ᱠᱟᱹᱴᱤᱡ ᱥᱚᱨᱴ ᱰᱨᱮᱥ ᱠᱚᱵᱚᱱ ᱦᱚᱨᱚᱜᱮᱜᱼᱟ, ᱵᱟᱠᱷᱟᱡ ᱫᱚ ᱚᱱᱮ ᱚᱨᱠᱮᱥᱴᱨᱟ ᱯᱨᱳᱜᱨᱟᱢ ᱨᱮ ᱡᱟᱦᱟᱸ ᱞᱮᱠᱟ ᱠᱚ ᱫᱚᱱ ᱵᱟᱲᱟᱜ ᱠᱟᱱᱟ, ᱡᱟᱦᱟᱸ ᱞᱮᱠᱟ ᱠᱚ ᱢᱟᱱᱮ ᱥᱤᱢᱵᱚᱞ ᱠᱚ ᱫᱮᱠᱷᱟᱭᱮᱜᱼᱟ ᱱᱮᱛᱟᱨ ᱠᱚ ᱠᱩᱲᱤ ᱜᱤᱫᱽᱨᱟᱹ ᱠᱚ, ᱢᱟᱱᱮ ᱟᱹᱰᱤ ᱦᱟᱦᱟᱲᱟ ᱵᱩᱡᱷᱟᱹᱜ ᱠᱟᱱᱟ᱾ ᱠᱟᱹᱴᱩᱵ ᱠᱚᱨᱮ ᱛᱮᱜᱮ ᱪᱮᱫ ᱠᱚ ᱛᱟᱨ ᱠᱚ ᱫᱮᱠᱷᱟᱭᱮᱜᱼᱟ, ᱵᱟᱯ ᱨᱮ, ᱵᱟᱯ ᱨᱮ, ᱵᱟᱯ ᱨᱮ, ᱪᱤᱱᱛᱟᱹ ᱜᱮᱢ ᱵᱩᱡᱷᱟᱹᱣᱟ᱾ ᱛᱚ ᱚᱱᱮ ᱡᱮ ᱟᱠᱴᱤᱵᱷᱤᱴᱤ ᱠᱚ ᱫᱮᱠᱷᱟᱭᱮᱫ ᱫᱚ ᱠᱩᱲᱤ, ᱚᱱᱮ ᱡᱮ ᱥᱚᱨᱴ ᱰᱨᱮᱥ ᱠᱚ ᱦᱚᱨᱚᱜᱮᱫ ᱫᱚ, ᱛᱚ ᱚᱱᱟ ᱰᱨᱮᱥ ᱠᱚ ᱧᱮᱞᱛᱮ, ᱚᱱᱟ ᱟᱠᱴᱤᱵᱷᱤᱴᱤ ᱠᱚ ᱧᱮᱞᱛᱮ ᱠᱚᱲᱟᱣᱟᱜ ᱢᱚᱱᱮ ᱨᱮ ᱦᱤᱡᱩᱜ ᱠᱟᱱᱟ ᱪᱮᱫ? ᱱᱩᱭ ᱫᱚ ᱢᱤᱫᱴᱟᱝ ᱥᱟᱢᱟᱱ ᱠᱟᱱᱟᱭ, ᱱᱩᱭ ᱫᱚ ᱥᱚᱱᱢᱟᱱ ᱮᱢ ᱫᱚ ᱞᱟᱹᱠᱛᱤ ᱵᱟᱹᱱᱩᱜ ᱠᱟᱜᱼᱟ, ᱱᱩᱭ ᱫᱚ ᱫᱚᱨᱠᱟᱨ ᱯᱟᱲᱟᱜ ᱠᱷᱟᱱ ᱫᱚ ᱯᱩᱭᱥᱟᱹ ᱯᱚᱛᱨᱚ ᱮᱢ ᱠᱟᱛᱮ ᱱᱩᱭ ᱫᱚᱵᱚᱱ ᱟᱯᱱᱟᱨ ᱫᱟᱲᱮᱭᱟᱭᱟ, ᱢᱮᱱ ᱫᱚᱵᱚᱱ ᱠᱤᱨᱤᱧ ᱫᱟᱲᱮᱭᱟᱭᱟ᱾ ᱥᱟᱢᱟᱱ ᱡᱟᱦᱟᱸ ᱞᱮᱠᱟ ᱪᱟᱞᱟᱜ ᱠᱟᱱᱟ ᱵᱚᱱ ᱥᱚᱯᱤᱝ ᱢᱚᱞ, ᱢᱤᱫᱴᱟᱝ ᱫᱚᱛᱚ ᱛᱮᱱᱟᱜ ᱵᱚᱱ ᱠᱩᱥᱤᱭᱟᱜᱼᱟ, ᱚᱸᱰᱮ ᱡᱩᱫᱤ ᱯᱩᱭᱥᱟᱹ ᱵᱚᱱ ᱮᱢᱮᱜᱼᱟ, ᱛᱚᱵᱮ ᱫᱚ ᱚᱱᱟ ᱵᱚᱱ ᱠᱤᱨᱤᱧᱮᱜᱼᱟ, ᱢᱮᱱᱫᱚ ᱟᱯᱱᱟᱨᱟᱜ ᱦᱩᱭᱩᱜ ᱠᱟᱱᱟ᱾ ᱚᱱᱠᱟ ᱜᱮ ᱡᱟᱦᱟᱸᱭ ᱠᱚ ᱱᱚᱜᱼᱚᱭ ᱱᱚᱝᱠᱟ ᱠᱚ ᱫᱚᱱ ᱵᱟᱲᱟᱭᱮᱫᱼᱟ ᱠᱚ, ᱪᱤᱠᱟᱹᱭᱮᱫᱼᱟ ᱠᱚ, ᱩᱱᱠᱩ ᱫᱚ ᱥᱟᱢᱟᱱ ᱠᱚ ᱵᱷᱟᱹᱵᱤᱭᱮᱫ ᱠᱚᱣᱟ ᱠᱚᱲᱟ᱾ ᱚᱱᱟ ᱠᱷᱟᱹᱛᱤᱨ ᱛᱮᱜᱮ ᱛᱚ ᱡᱟᱦᱟᱸᱭ ᱦᱚᱸᱭ ᱪᱟᱞᱟᱜ ᱠᱟᱱᱟᱭ, ᱯᱟᱹᱪᱷᱞᱟᱹ ᱠᱷᱚᱱᱮ ᱦᱟᱹᱲᱩᱵ ᱜᱚᱫ ᱠᱟᱭ ᱠᱟᱱᱟ, ᱡᱟᱦᱟᱸᱭ ᱦᱚᱸ ᱥᱩᱨᱛᱮ ᱯᱟᱨᱚᱢᱚᱜ ᱠᱟᱱᱟᱭ, ᱛᱟᱹᱠᱤᱡ ᱛᱟᱨᱟ, ᱢᱟᱱᱮ ᱛᱟᱹᱠᱤᱡ ᱛᱟᱨᱟᱜ ᱠᱟᱱᱟ, ᱟᱨ ᱵᱟᱠᱷᱟᱡ ᱫᱚᱭ ᱜᱚᱦᱚᱲ ᱟᱹᱜᱩᱭ ᱠᱟᱱᱛᱮ ᱦᱟᱹᱲᱩᱵ ᱮ ᱠᱟᱱᱟ, ᱵᱟᱠᱷᱟᱡ ᱫᱚ ᱯᱟᱹᱪᱷᱞᱟᱹ ᱥᱮᱱ ᱠᱷᱚᱱ ᱪᱟᱞᱟᱣ ᱠᱟᱛᱮ ᱰᱟᱸᱰᱟ ᱨᱮᱭ ᱥᱟᱵ ᱜᱚᱫ ᱠᱟᱭ ᱠᱟᱱᱟ᱾ ᱢᱮᱱᱫᱚ ᱩᱱᱤ ᱠᱩᱲᱤ ᱪᱮᱛᱟᱱ ᱨᱮᱫᱚ ᱱᱩᱭ ᱠᱚᱲᱟᱣᱟᱜ ᱫᱚ ᱵᱚᱛᱚᱨ ᱜᱮ ᱵᱟᱹᱱᱩᱜᱼᱟ᱾ ᱪᱮᱫ ᱠᱷᱟᱹᱛᱤᱨ ᱵᱚᱛᱚᱨ ᱵᱟᱹᱱᱩᱜᱼᱟ? ᱩᱱᱤ ᱫᱚ ᱥᱟᱢᱟᱱ ᱢᱮᱱᱛᱮ ᱮ ᱵᱷᱟᱹᱵᱤ ᱠᱟᱫᱮᱭᱟᱭ, ᱟᱨ ᱥᱟᱢᱟᱱ ᱢᱮᱱᱛᱮ ᱮ ᱵᱷᱟᱹᱵᱤ ᱠᱟᱫᱮ ᱠᱷᱟᱹᱛᱤᱨ ᱩᱱᱤ ᱫᱚᱭ ᱜᱚᱦᱚᱲ ᱵᱟᱲᱟᱭ ᱠᱟᱱᱟᱭ, ᱵᱟᱠᱷᱟᱡ ᱴᱟᱴᱠᱟ ᱪᱟᱞᱟᱣ ᱠᱟᱛᱮ ᱦᱟᱹᱲᱩᱵ ᱮ ᱠᱟᱱᱟ᱾ ᱪᱤᱱᱦᱟᱹᱯ ᱵᱟᱹᱱᱩᱜ ᱨᱮᱦᱚᱸ ᱪᱮᱫ ᱦᱚᱸ ᱚᱥᱩᱵᱤᱫᱷᱟ ᱵᱟᱹᱱᱩᱜ ᱠᱚᱣᱟ᱾ ᱢᱟᱱᱮ ᱪᱤᱱᱦᱟᱹᱯ ᱵᱟᱹᱱᱩᱜ ᱨᱮᱦᱚᱸ ᱢᱤᱫ ᱦᱚᱲ ᱡᱟᱦᱟᱱᱟᱜ ᱜᱮ ᱠᱟᱹᱢᱤ ᱠᱚᱨᱟᱣ ᱫᱟᱲᱮᱭᱟᱜ ᱠᱟᱱᱟᱭ, ᱢᱮᱱᱫᱚ ᱠᱚᱲᱟ ᱠᱚ, ᱪᱮᱫᱟᱜ ᱥᱮ ᱱᱩᱠᱩ ᱫᱚ ᱥᱟᱢᱟᱱ ᱛᱮᱠᱚ ᱪᱟᱞᱟᱜ ᱠᱟᱱᱟ᱾ ᱟᱨ ᱡᱩᱫᱤ ᱩᱱᱤ ᱠᱩᱲᱤ ᱜᱮ ᱵᱮᱥ ᱫᱷᱟᱨᱟ ᱦᱚᱨᱚᱜ ᱵᱟᱸᱫᱮ ᱠᱟᱛᱮ ᱦᱮᱡ ᱠᱚᱜᱼᱟᱭ ᱟᱨ ᱱᱚᱨᱢᱟᱞ ᱫᱷᱟᱨᱟᱭ ᱛᱟᱦᱮᱸ ᱠᱚᱜᱼᱟᱭ, ᱮᱱᱮᱡ ᱠᱷᱟᱱ ᱫᱚ ᱴᱷᱤᱠ ᱜᱮᱭᱟ ᱮᱱᱮᱡ, ᱟᱨ ᱵᱟᱝᱠᱷᱟᱱ ᱫᱚ ᱱᱚᱨᱢᱟᱞ, ᱪᱮᱫ ᱦᱚᱸ ᱚᱱᱠᱟ ᱢᱟᱱᱮ ᱯᱟᱜᱽᱞᱟ ᱥᱮᱛᱟ ᱠᱚ ᱞᱮᱠᱟ ᱵᱟᱭ ᱫᱚᱱ ᱵᱟᱲᱟ ᱠᱮᱭᱟᱭ, ᱵᱟᱠᱷᱟᱡ ᱫᱚ ᱦᱟᱹᱬᱩ ᱠᱚ ᱞᱮᱠᱟ ᱵᱟᱭ ᱫᱚᱱ ᱵᱟᱲᱟ ᱠᱮᱭᱟᱭ, ᱱᱚᱨᱢᱟᱞ ᱮ ᱛᱟᱦᱮᱸ ᱠᱚᱜᱼᱟᱭ, ᱴᱷᱤᱠ ᱴᱷᱟᱠ ᱜᱮ᱾ ᱛᱚᱵᱮ ᱫᱚ ᱢᱤᱫᱴᱟᱝ ᱠᱚᱲᱟ ᱥᱟᱦᱚᱥ ᱵᱟᱭ ᱥᱟᱦᱚᱥ ᱫᱟᱲᱮᱭᱟᱜᱼᱟᱭ, ᱢᱟᱱᱮ ᱨᱚᱯᱚᱲᱚᱜ ᱵᱟᱭ ᱫᱤᱞᱟᱭ ᱩᱱᱤ ᱠᱩᱲᱤ ᱴᱷᱮᱡ ᱪᱟᱞᱟᱣ ᱠᱟᱛᱮ, ᱪᱮᱫ ᱤᱧ ᱠᱩᱞᱤᱭᱮᱭᱟ, ᱮ ᱯᱮᱲᱟ ᱢᱟᱹᱭ, ᱟᱯᱮ ᱚᱲᱟᱜ ᱚᱠᱟᱨᱮ? ᱯᱟᱞᱮ ᱫᱟᱞᱤᱧᱟᱭ, ᱯᱟᱞᱮ ᱛᱷᱟᱯᱟᱭᱤᱧᱟᱭ, ᱥᱮᱸᱰᱮᱞ ᱠᱚ ᱚᱰᱚᱠ ᱠᱟᱛᱮ ᱯᱟᱞᱮ ᱮᱢᱟᱹᱧᱟᱭ᱾ ᱛᱚ ᱱᱚᱜᱼᱚᱭ ᱱᱚᱣᱟ ᱠᱚ ᱩᱭᱦᱟᱹᱨ ᱩᱭᱦᱟᱹᱨ ᱛᱮ ᱚᱠᱚᱭ ᱠᱚᱲᱟ ᱦᱚᱸ ᱚᱱᱠᱟᱱ ᱠᱩᱲᱤ ᱴᱷᱮᱡ ᱫᱚ ᱵᱟᱝ ᱠᱚ ᱥᱮᱱᱚᱜᱼᱟ᱾ ᱟᱨ ᱡᱩᱫᱤ ᱚᱱᱟ ᱵᱚᱫᱚᱞᱚᱜ ᱠᱟᱱᱟ, ᱢᱮᱱᱫᱚ ᱡᱟᱦᱟᱸ ᱞᱮᱠᱟᱧ ᱞᱟᱹᱭ ᱠᱮᱜᱼᱟ, ᱥᱚᱨᱴ ᱰᱨᱮᱥ ᱠᱚᱭ ᱦᱚᱨᱚᱜ ᱠᱟᱜᱼᱟᱭ ᱟᱨᱮ ᱫᱚᱱ ᱵᱟᱲᱟᱭᱮᱜᱼᱟᱭ, ᱡᱟᱦᱟᱸ ᱞᱮᱠᱟ ᱜᱮ, ᱡᱟᱦᱟᱸ ᱞᱮᱠᱟᱭ ᱵᱷᱟᱹᱵᱤᱭᱮᱜᱼᱟᱭ ᱚᱱᱠᱟ ᱜᱮ ᱫᱚᱱᱮᱜᱼᱟᱭ, ᱛᱚᱵᱮ ᱫᱚ ᱪᱮᱫ ᱦᱩᱭᱩᱜᱼᱟ? ᱛᱚᱵᱮ ᱠᱚᱲᱟ ᱦᱚᱸ ᱚᱱᱠᱟ ᱜᱮᱠᱚ ᱯᱮᱨᱮᱡ ᱟᱠᱟᱱᱟ, ᱪᱟᱞᱟᱜᱼᱟ᱾ ᱛᱚ ᱱᱚᱜᱼᱚᱭ ᱠᱤᱪᱷᱩ ᱫᱤᱱ ᱞᱟᱦᱟᱨᱮ ᱤᱧ ᱦᱚᱸ ᱢᱤᱫᱴᱟᱝ ᱵᱷᱤᱰᱤᱭᱳᱧ ᱟᱲᱟᱜ ᱞᱮᱜᱼᱟ, ᱧᱮᱞ ᱞᱮᱫ ᱜᱮᱭᱟ ᱯᱮ, ᱦᱟᱲᱟᱢ ᱦᱟᱹᱬᱩᱭ ᱡᱷᱟᱹᱞᱤᱭᱮᱱᱟᱭ ᱰᱟᱺᱜᱩᱣᱟᱹ ᱠᱩᱲᱤ ᱨᱮ, ᱱᱚᱝᱠᱟ ᱠᱤᱪᱷᱩᱧ ᱴᱟᱭᱴᱮᱞ ᱞᱮᱜᱼᱟ᱾ ᱚᱱᱟ ᱨᱮᱵᱚᱱ ᱧᱮᱞ ᱞᱮᱜᱼᱟ ᱢᱤᱫᱴᱟᱝ ᱢᱟᱱᱮ ᱵᱟᱪᱨᱟ ᱧᱚᱜ ᱜᱮᱭᱟ ᱩᱱᱤ ᱠᱩᱲᱤᱴᱟ, ᱠᱚᱢ ᱮᱡᱽ ᱠᱩᱲᱤ ᱠᱟᱱᱟᱭ, ᱟᱨ ᱦᱟᱹᱱᱤ ᱫᱚ ᱦᱟᱲᱟᱢ, ᱛᱤᱨᱮ ᱯᱟᱹᱨᱣᱟᱹ ᱵᱳᱛᱚᱞ ᱛᱟᱭ ᱜᱤᱞᱟᱹᱥ ᱨᱮ, ᱚᱱᱟᱭ ᱧᱩᱭᱮᱜᱼᱟᱭ, ᱟᱨ ᱱᱟᱹᱭ ᱠᱩᱲᱤ ᱦᱟᱹᱲᱩᱵ ᱠᱟᱣᱱᱟᱭ᱾ ᱩᱱᱤ ᱠᱩᱲᱤ ᱦᱩᱸᱥ ᱫᱚ ᱢᱮᱱᱟᱜ ᱛᱟᱭ ᱜᱮᱭᱟ, ᱩᱱᱤ ᱚᱪᱚᱜ ᱥᱟᱱᱟᱭᱮ ᱠᱟᱱᱟ, ᱢᱮᱱᱠᱷᱟᱱ ᱱᱩᱭ ᱦᱟᱲᱟᱢᱮ ᱟᱲᱟᱜ ᱢᱮᱭᱟᱭ ᱛᱚᱵᱮ ᱛᱚᱢ ᱚᱪᱚᱜᱼᱟ᱾ ᱦᱟᱹᱲᱩᱵ ᱛᱷᱤᱨ ᱠᱟᱫᱮᱭᱟᱭ ᱠᱟᱴ ᱢᱟᱴ, ᱦᱟᱲᱟᱢᱟᱜ ᱦᱚᱸ ᱫᱟᱲᱮ ᱫᱚ ᱢᱮᱱᱟᱜ ᱜᱮᱭᱟ, ᱩᱱᱤ ᱵᱟᱭ ᱟᱲᱟᱜ ᱠᱟᱱᱟ᱾ ᱜᱚᱴᱟ, ᱢᱟᱱᱮ ᱪᱮᱫ ᱤᱧ ᱞᱟᱹᱭᱟ, ᱟᱫᱚ ᱵᱟᱰᱟᱭ ᱫᱟᱲᱮᱭᱟᱜ ᱠᱟᱱ ᱛᱟᱵᱚᱱᱟᱯᱮ᱾ ᱱᱚᱜᱼᱚᱭ ᱱᱚᱣᱟ ᱦᱩᱭᱩᱜ ᱠᱟᱱᱟ ᱥᱤᱪᱩᱭᱮᱥᱚᱱ᱾ ᱚᱱᱟ ᱠᱷᱟᱹᱛᱤᱨ ᱱᱚᱜᱼᱚᱭ ᱡᱮ ᱰᱨᱮᱥ ᱟᱵᱚ ᱵᱚᱱ ᱞᱟᱹᱭᱮᱫ ᱫᱚ, ᱵᱷᱟᱹᱜᱤᱭᱟᱜ ᱦᱚᱨᱚᱜ ᱫᱚᱨᱠᱟᱨ ᱠᱟᱱᱟ, ᱤᱱᱟᱹ ᱠᱷᱟᱱ ᱫᱚ ᱠᱚᱲᱟ ᱦᱚᱲᱟᱜ ᱢᱚᱱᱮ ᱵᱟᱝ ᱵᱚᱫᱚᱞᱚᱜᱼᱟ᱾ ᱟᱨ ᱡᱩᱫᱤ ᱡᱟᱦᱟᱸ ᱢᱟᱱ ᱛᱟᱦᱟᱸ ᱮᱢ ᱦᱚᱨᱚᱜᱟ, ᱠᱚᱲᱟ ᱦᱚᱲᱟᱜ ᱢᱚᱱᱮ ᱵᱚᱫᱚᱞᱚᱜᱼᱟ᱾ ᱟᱹᱰᱤᱜᱟᱱ ᱱᱚᱰᱮ ᱵᱚᱱ ᱞᱟᱹᱭᱟ ᱪᱮᱫ, ᱰᱨᱮᱥ ᱫᱚ ᱵᱟᱝᱟ, ᱰᱨᱮᱥ ᱫᱚ ᱡᱟᱦᱟᱸ ᱞᱮᱠᱟᱱᱟᱜ ᱜᱮᱢ ᱦᱚᱨᱚᱜ ᱜᱮᱭᱟ, ᱡᱩᱫᱤ ᱠᱚᱲᱟᱣᱟᱜ ᱢᱚᱱᱮ ᱨᱮ ᱠᱷᱟᱨᱟᱯ ᱩᱭᱦᱟᱹᱨ ᱵᱟᱹᱱᱩᱜ ᱛᱟᱭᱟ, ᱛᱚᱵᱮ ᱫᱚ ᱡᱟᱦᱟᱸ ᱞᱮᱠᱟᱱᱟᱜ ᱰᱨᱮᱥ ᱮᱢ ᱦᱚᱨᱚᱜ ᱨᱮᱦᱚᱸ ᱴᱷᱤᱠ ᱜᱮᱭᱟ᱾ ᱱᱚᱣᱟ ᱫᱚ ᱴᱷᱤᱠ ᱠᱟᱛᱷᱟ ᱠᱟᱱ ᱜᱮᱭᱟ, ᱢᱮᱱᱠᱷᱟᱱ ᱚᱠᱟ ᱵᱟᱠᱷᱨᱟ ᱴᱷᱤᱠᱟ? ᱱᱚᱣᱟ ᱫᱚ ᱦᱟᱱᱛᱮ ᱵᱟᱠᱷᱨᱟ ᱴᱷᱤᱠᱟ, ᱢᱟᱱᱮ ᱯᱷᱚᱨᱮᱱ ᱵᱟᱠᱷᱨᱟ ᱴᱷᱤᱠᱟ᱾ ᱚᱱᱛᱮᱱᱟᱜ ᱠᱚᱥᱴᱤᱭᱩᱢ ᱱᱤᱛᱚᱜ ᱵᱚᱱ ᱟᱯᱱᱟᱨᱮᱜᱼᱟ, ᱡᱟᱦᱟᱸ ᱥᱚᱨᱴ ᱰᱨᱮᱥ ᱱᱤᱱᱟᱹᱜ ᱛᱮ, ᱢᱟᱱᱮ ᱜᱚᱴᱟ ᱱᱟᱛᱮ ᱡᱟᱸᱜᱟ ᱠᱚ ᱫᱷᱟᱲᱟ ᱠᱚ ᱜᱚᱴᱟ ᱧᱮᱞᱚᱜ ᱠᱟᱱᱟ, ᱠᱟᱹᱴᱤᱡ ᱠᱟᱹᱴᱤᱡ ᱰᱨᱮᱥ ᱠᱚ ᱦᱚᱨᱚᱜᱮᱜᱼᱟ᱾ ᱪᱮᱛᱟᱱ ᱥᱮᱫ ᱦᱚᱸ ᱚᱱᱠᱟ ᱜᱮ ᱠᱟᱹᱴᱤᱡ ᱠᱟᱹᱴᱤᱡ ᱰᱨᱮᱥ ᱮᱢ ᱦᱚᱨᱚᱜᱟ᱾ ᱱᱚᱣᱟ ᱫᱚ ᱚᱠᱚᱭᱟᱜ ᱠᱟᱱᱟ? ᱟᱵᱚ ᱠᱚᱣᱟᱜ ᱫᱚ ᱵᱟᱝ ᱠᱟᱱᱟ, ᱱᱚᱣᱟ ᱫᱚ ᱳᱭᱮᱥᱴᱟᱨᱱ ᱠᱟᱞᱪᱟᱨ ᱠᱟᱱᱟ᱾ ᱵᱟᱦᱨᱮ ᱫᱤᱥᱚᱢ ᱦᱚᱲ ᱠᱚᱠᱚ ᱦᱚᱨᱚᱜᱮᱫ ᱛᱟᱦᱮᱸᱜᱼᱟ, ᱵᱟᱹᱭ ᱵᱟᱹᱭ ᱛᱮ ᱚᱱᱟ ᱟᱵᱚ ᱥᱮᱫ ᱥᱮᱴᱮᱨ ᱟᱠᱟᱱᱟ᱾ ᱵᱷᱟᱭᱨᱟᱥ ᱡᱟᱦᱟᱸ ᱞᱮᱠᱟ ᱵᱷᱟᱭᱨᱟᱥ ᱜᱚᱴᱟ ᱯᱟᱥᱱᱟᱜ ᱠᱟᱱᱟ ᱠᱚ, ᱚᱱᱠᱟᱜᱮ ᱱᱚᱣᱟ ᱦᱚᱨᱚᱜ ᱵᱟᱸᱫᱮ ᱵᱷᱟᱭᱨᱟᱥ ᱦᱚᱸ ᱟᱵᱚ ᱥᱮᱫ ᱦᱚᱸ ᱯᱟᱥᱱᱟᱣ ᱥᱮᱴᱮᱨ ᱟᱠᱟᱱᱟ᱾ ᱟᱫᱚ ᱟᱵᱚ ᱫᱚ ᱦᱚᱨᱚᱜ ᱵᱟᱸᱫᱮ ᱢᱟᱲᱟᱝ ᱨᱮ ᱱᱟᱥᱮᱱᱟᱜ ᱵᱚᱱ ᱩᱭᱦᱟᱹᱨ ᱧᱚᱜᱟ, ᱟᱪᱪᱷᱟ, ᱱᱚᱣᱟ ᱠᱚ ᱦᱚᱨᱚᱜ ᱟᱵᱚ ᱵᱟᱠᱷᱨᱟ ᱴᱷᱤᱠᱚᱜ ᱠᱟᱱᱟ ᱠᱤ? ᱡᱩᱫᱤ ᱴᱷᱤᱠᱚᱜ ᱠᱟᱱᱟ, ᱴᱷᱤᱠ ᱜᱮᱭᱟ, ᱟᱨ ᱡᱩᱫᱤ ᱵᱟᱝ ᱴᱷᱤᱠᱚᱜ ᱠᱟᱱᱟ, ᱛᱚᱵᱮ ᱵᱟᱵᱚᱱ ᱦᱚᱨᱚᱜᱟ᱾ ᱠᱟᱛᱷᱟ ᱫᱚ ᱦᱩᱭᱩᱜ ᱠᱟᱱᱟ, ᱡᱟᱦᱟᱸᱧ ᱞᱟᱹᱭ ᱠᱮᱜᱼᱟ, ᱥᱚᱨᱴ ᱰᱨᱮᱥ ᱦᱚᱨᱚᱜ ᱠᱟᱛᱮ ᱡᱩᱫᱤᱢ ᱥᱮᱱᱚᱜᱼᱟ, ᱡᱟᱦᱟᱸᱭ ᱦᱚᱸᱭ ᱠᱚᱭᱚᱜ ᱢᱮᱭᱟ, ᱟᱨ ᱩᱱᱤ ᱫᱚ ᱛᱤᱥ ᱨᱮᱦᱚᱸ ᱵᱟᱭ ᱵᱷᱟᱹᱵᱤᱭᱟᱭ, ᱱᱩᱭ ᱠᱩᱲᱤ ᱠᱟᱹᱴᱤᱡ ᱤᱧ ᱡᱚᱦᱟᱨᱟᱭᱟ ᱥᱮ ᱠᱟᱹᱴᱤᱡ ᱵᱮᱥ ᱛᱤᱧ ᱨᱚᱯᱚᱲᱮᱭᱟ, ᱵᱟᱝ, ᱚᱱᱟ ᱫᱚ ᱵᱟᱭ ᱩᱭᱦᱟᱹᱨᱟ᱾ ᱩᱱᱤ ᱦᱚᱸ ᱟᱢ ᱴᱷᱮᱱ ᱰᱟᱭᱨᱮᱠᱴ ᱮ ᱥᱮᱱᱚᱜᱼᱟ, ᱰᱟᱭᱨᱮᱠᱴ ᱮ ᱨᱚᱯᱚᱲᱟᱭ, ᱡᱟᱦᱟᱱᱟᱜ ᱠᱚᱜᱮ ᱨᱚᱯᱚᱲᱟᱭ, ᱦᱟᱱᱛᱮ ᱱᱟᱛᱮ ᱫᱚᱨᱠᱟᱨ ᱯᱟᱲᱟᱜᱼᱟ, ᱰᱟᱭᱨᱮᱠᱴ ᱮ ᱦᱟᱹᱲᱩᱵ ᱢᱮᱭᱟᱭ᱾ ᱪᱮᱫᱟᱜ ᱥᱮ ᱩᱱᱤ ᱚᱱᱟ ᱰᱨᱮᱥ ᱠᱷᱚᱡ ᱜᱮ ᱩᱱᱤ ᱡᱚᱡᱽ ᱦᱩᱭ ᱠᱟᱜ ᱢᱮᱭᱟ, ᱟᱢᱮᱢ ᱚᱠᱟ ᱞᱮᱠᱟᱱᱟ᱾ ᱪᱮᱫᱟᱜ ᱱᱚᱣᱟ ᱫᱚᱧ ᱞᱟᱹᱭᱮᱜᱼᱟ? ᱤᱧ ᱢᱚᱱᱮ ᱛᱮᱫᱚ ᱵᱟᱹᱧ ᱞᱟᱹᱭᱮᱜᱼᱟ, ᱡᱟᱦᱟᱸᱧ ᱧᱮᱞᱮᱜᱼᱟ ᱥᱳᱥᱟᱞ ᱢᱤᱰᱤᱭᱟ ᱠᱚᱨᱮ ᱚᱱᱠᱟ ᱜᱷᱚᱴᱟᱜ ᱠᱟᱱᱟ, ᱚᱱᱟ ᱠᱷᱟᱹᱛᱤᱨ ᱱᱚᱣᱟ ᱵᱷᱤᱰᱤᱭᱳ ᱨᱤᱧ ᱞᱟᱹᱭᱮᱜᱼᱟ᱾ ᱟᱫᱚ ᱟᱯᱮ ᱜᱮ ᱧᱮᱞ ᱛᱟᱵᱚᱱ ᱯᱮ ᱚᱠᱟ ᱯᱮ ᱠᱩᱥᱤᱭᱟᱜ ᱠᱟᱱᱟ᱾ ᱢᱟᱱᱮ ᱱᱚᱣᱟ ᱵᱷᱤᱰᱤᱭᱳ ᱦᱟᱸᱜ ᱠᱩᱲᱤ ᱵᱟᱠᱷᱨᱟ ᱦᱟᱸᱜ ᱥᱯᱮᱥᱟᱞ ᱤᱧ ᱵᱮᱱᱟᱣ ᱠᱮᱜᱼᱟ᱾ ᱟᱫᱚ ᱚᱠᱟ ᱠᱚᱢᱯᱷᱚᱨᱴᱮᱵᱚᱞ ᱯᱮ ᱵᱩᱡᱷᱟᱹᱣᱮᱜᱼᱟ, ᱚᱱᱟ ᱫᱚ ᱟᱯᱮᱭᱟᱜ ᱫᱟᱭᱤᱛᱛᱚ ᱠᱟᱱᱟ᱾ ᱚᱱᱟ ᱫᱚ ᱤᱧ ᱡᱚᱡᱽ ᱵᱟᱠᱷᱨᱟ ᱫᱚ ᱚᱠᱚᱭ ᱦᱚᱸ ᱵᱟᱝ ᱠᱟᱹᱱᱟᱹᱧ, ᱪᱮᱫᱟᱜ ᱥᱮ ᱯᱩᱭᱥᱟᱹ ᱟᱯᱮᱭᱟᱜ, ᱟᱯᱮ ᱯᱮ ᱠᱤᱨᱤᱧᱮᱜᱼᱟ ᱥᱚᱯᱤᱝ ᱢᱚᱞ ᱠᱷᱚᱡ, ᱟᱯᱮ ᱯᱮ ᱦᱚᱨᱚᱜ ᱵᱟᱸᱫᱮᱭᱮᱜᱼᱟ᱾ ᱢᱮᱱᱠᱷᱟᱱ ᱡᱟᱦᱟᱸᱧ ᱞᱟᱹᱭ ᱠᱮᱜᱼᱟ, ᱡᱩᱫᱤ ᱥᱚᱱᱢᱟᱱ ᱧᱟᱢ ᱥᱟᱱᱟᱭᱮᱫ ᱢᱮᱭᱟ, ᱡᱮ ᱢᱤᱫ ᱦᱚᱲ ᱠᱟᱹᱴᱤᱡ ᱮ ᱥᱚᱱᱢᱟᱱᱤᱧ ᱢᱟᱭ, ᱢᱤᱫ ᱦᱚᱲ ᱠᱟᱹᱴᱤᱡ ᱵᱮᱥ ᱛᱮ ᱨᱚᱲᱟᱹᱧ ᱢᱟᱭ, ᱢᱤᱫ ᱦᱚᱲ ᱤᱧ ᱯᱨᱚᱛᱤ ᱵᱮᱵᱷᱟᱨ ᱟᱞᱚᱭ ᱠᱷᱟᱨᱟᱯ ᱢᱟᱭ, ᱛᱚᱵᱮ ᱫᱚ ᱟᱢ ᱫᱚ ᱴᱨᱟᱰᱤᱥᱚᱱᱟᱞ ᱠᱚᱥᱴᱤᱭᱩᱢ ᱡᱟᱦᱟᱸ ᱢᱮᱱᱟᱜ ᱛᱟᱵᱚᱱᱟ, ᱚᱱᱟ ᱦᱚᱨᱚᱜ ᱵᱟᱸᱫᱮᱭ ᱢᱮ, ᱚᱱᱟ ᱥᱟᱞᱟᱜ ᱛᱮ ᱨᱚᱲ ᱪᱟᱹᱞᱤ ᱪᱚᱞᱚᱱ ᱵᱮᱥ ᱫᱷᱟᱨᱟ ᱫᱚᱦᱚᱭ ᱛᱟᱢ, ᱛᱚᱵᱮ ᱫᱚ ᱢᱤᱫ ᱦᱚᱲᱮ ᱥᱚᱱᱢᱟᱱ ᱟᱢᱟᱭ᱾ ᱪᱮᱫ ᱦᱚᱸ ᱵᱟᱭ ᱨᱚᱲᱟᱭ ᱠᱤ ᱵᱟᱭ ᱞᱟᱹᱭᱟᱭ ᱟᱢ ᱮᱜᱮᱱᱥᱴ ᱛᱮ᱾ ᱨᱚᱲ ᱵᱟᱠᱷᱨᱟ ᱟᱞᱟᱝ ᱵᱟᱝ ᱩᱞᱴᱟᱹᱜ ᱛᱟᱭᱟ, ᱵᱚᱛᱚᱨᱚᱜᱼᱟᱭ᱾ ᱢᱟᱱᱮ ᱤᱧ ᱦᱚᱸ ᱠᱚᱲᱟ ᱠᱟᱹᱱᱟᱹᱧ, ᱤᱧᱟᱹᱜ ᱦᱚᱸ ᱯᱷᱤᱞᱤᱝᱥ ᱢᱮᱱᱟᱜ ᱠᱟᱜᱼᱟ, ᱤᱧ ᱦᱚᱸ ᱚᱱᱠᱟ ᱫᱷᱟᱨᱟ ᱜᱤᱧ ᱩᱭᱦᱟᱹᱨᱟ᱾ ᱚᱱᱟ ᱠᱷᱟᱹᱛᱤᱨ ᱮᱴᱟᱜ ᱠᱚᱲᱟ ᱠᱚᱣᱟᱜ ᱯᱷᱤᱞᱤᱝᱥ ᱦᱚᱸ ᱤᱧᱤᱧ ᱵᱷᱟᱹᱵᱤᱭᱮᱫᱼᱟ ᱤᱱᱠᱟᱹ ᱫᱷᱟᱨᱟ ᱠᱚ ᱩᱭᱦᱟᱹᱨᱟ᱾ ᱢᱮᱱ ᱫᱚ 80-90% ᱫᱚ ᱚᱱᱟ ᱠᱚᱥᱴᱤᱭᱩᱢ ᱧᱮᱞ ᱛᱮᱜᱮ ᱠᱚ ᱴᱷᱤᱠᱟᱹᱭᱟ ᱱᱩᱭ ᱠᱩᱲᱤ ᱫᱚ ᱚᱠᱟ ᱞᱮᱠᱟᱱ᱾ ᱛᱚ ᱱᱚᱜᱼᱚᱭ ᱱᱚᱝᱠᱟ ᱠᱚ ᱩᱭᱦᱟᱹᱨᱟ, ᱠᱚᱲᱟ ᱩᱭᱦᱟᱹᱨ ᱦᱟᱸᱜ ᱤᱧ ᱞᱟᱹᱭᱮᱜᱼᱟ 80%, ᱡᱷᱚᱛᱚ ᱫᱚ ᱵᱟᱹᱧ ᱞᱟᱹᱭᱮᱜᱼᱟ, 100% ᱫᱚ ᱵᱟᱹᱧ ᱞᱟᱹᱭᱮᱜᱼᱟ, 20% ᱠᱚ ᱛᱟᱦᱮᱸ ᱠᱚᱜᱼᱟ ᱚᱱᱠᱟ ᱵᱟᱠᱚ ᱩᱭᱦᱟᱹᱨᱟ᱾ ᱚᱠᱚᱭ ᱚᱠᱟ ᱞᱮᱠᱟ ᱦᱟᱸᱜ ᱵᱚᱱ ᱩᱭᱦᱟᱹᱨ ᱟᱹᱪᱩᱨᱮᱜᱼᱟ ᱚᱱᱟ ᱫᱚ ᱵᱟᱹᱧ ᱵᱟᱲᱟᱭᱟ, ᱢᱮᱱᱠᱷᱟᱱ ᱱᱚᱣᱟ ᱵᱷᱤᱰᱤᱭᱳ ᱧᱮᱞ ᱠᱟᱛᱮᱫ ᱱᱚᱣᱟ ᱵᱷᱤᱰᱤᱭᱳ ᱞᱟᱛᱟᱨ ᱨᱮ ᱱᱤᱦᱟᱹᱛᱤ ᱠᱚᱢᱮᱱᱴ ᱛᱟᱵᱚᱱ ᱯᱮ, ᱟᱯᱮᱭᱟᱜ ᱢᱚᱛᱟᱢᱚᱛ ᱮᱢ ᱠᱟᱛᱮᱫ ᱥᱮᱱᱚᱜ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱤᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾